ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛ ᱧᱮᱞ ᱫᱟᱵᱚᱱ ST ᱡᱩᱢᱤᱫ ᱥᱟᱱᱛᱟᱞᱤ ᱠᱷᱚᱵᱚᱨ, ᱤᱧ ᱜᱮ ᱥᱭᱟᱢᱞᱟᱞ ᱠᱤᱥᱠᱩ᱾ ᱟᱫᱚ ᱫᱮᱞᱟ, ᱥᱟᱱᱟᱢ ᱠᱚᱵᱚᱱ ᱵᱟᱲᱟᱭ ᱠᱟᱱ ᱛᱟᱦᱮᱱ ᱜᱮᱭᱟ ᱡᱮ ᱢᱩᱠᱷᱤᱭᱟ ᱪᱩᱱᱟᱣ, ᱢᱩᱠᱷᱤᱭᱟ ᱪᱩᱱᱟᱣ ᱥᱟᱱᱟᱢ ᱠᱚᱵᱚᱱ ᱵᱟᱲᱟᱭ ᱠᱟᱱ ᱛᱟᱦᱮᱱ ᱜᱮᱭᱟ᱾ ᱢᱩᱪᱟᱹᱫ ᱫᱚ ᱛᱟᱦᱮᱸ ᱞᱮᱱ ᱛᱟᱵᱚᱱᱟ ᱢᱩᱪᱟᱹᱫ ᱪᱩᱱᱟᱣ 27/5/2022᱾ ᱟᱫᱚ ᱫᱮᱞᱟ, ᱥᱟᱹᱨᱟᱹᱭᱟ ᱯᱨᱚᱠᱷᱚᱸᱰ ᱨᱮᱭᱟᱜ 25ᱴᱤ ᱯᱚᱧᱪᱟᱭᱮᱛ ᱠᱷᱚᱱ ᱛᱮᱦᱮᱧ ᱢᱩᱠᱷᱤᱭᱟᱹᱣᱟᱜ ᱧᱩᱛᱩᱢ ᱟᱨ ᱯᱚᱧᱪᱟᱭᱮᱛ ᱥᱮᱞᱮᱫ ᱛᱮᱦᱮᱧ ST ᱡᱩᱢᱤᱫ ᱨᱮᱵᱚᱱ ᱧᱮᱞ ᱧᱟᱢᱟ᱾ ᱡᱚᱛᱚ ᱠᱚ ᱧᱮᱞ ᱛᱟᱵᱚᱱ ᱯᱮ᱾ ᱟᱫᱚ ᱫᱮᱞᱟ, ᱱᱤᱛ ᱵᱚᱱ ᱟᱸᱡᱚᱢᱟ ᱯᱚᱧᱪᱟᱭᱮᱛ ᱧᱩᱛᱩᱢ ᱟᱨ ᱚᱱᱟ ᱯᱚᱧᱪᱟᱭᱮᱛ ᱨᱮᱱ ᱢᱩᱠᱷᱤᱭᱟᱹᱣᱟᱜ ᱧᱩᱛᱩᱢ᱾ ᱟᱫᱚ ᱱᱚᱰᱮ ᱵᱚᱱ ᱧᱮᱞ ᱧᱟᱢ ᱮᱫᱟ ᱡᱚᱛᱚ ᱠᱷᱚᱱ ᱢᱟᱲᱟᱝ ᱨᱮ ᱪᱟᱱᱫᱩ ᱵᱟᱛᱷᱟᱱ ᱯᱚᱧᱪᱟᱭᱮᱛ ᱠᱷᱚᱱ, ᱪᱟᱱᱫᱩ ᱵᱟᱛᱷᱟᱱ ᱯᱚᱧᱪᱟᱭᱮᱛ ᱠᱷᱚᱱ ᱢᱩᱠᱷᱤᱭᱟᱹ ᱯᱚᱫᱽ ᱨᱮ ᱱᱤᱛ ᱢᱮᱱᱟᱭ ᱛᱟᱵᱚᱱ ᱢᱟᱦᱟᱞᱟᱞ ᱴᱩᱰᱩ᱾ ᱚᱱᱟ ᱛᱟᱭᱚᱢ ᱵᱟᱲᱦᱮᱛ ᱯᱚᱧᱪᱟᱭᱮᱛ ᱠᱷᱚᱱ ᱢᱮᱱᱟᱭ ᱛᱟᱵᱚᱱᱟ ᱢᱩᱠᱷᱤᱭᱟᱹ ᱯᱚᱫᱽ ᱨᱮ ᱥᱩᱨᱮᱥ ᱢᱩᱨᱢᱩ᱾ ᱚᱱᱟ ᱛᱟᱭᱚᱢ ᱯᱟᱛᱷᱨᱟ ᱯᱚᱧᱪᱟᱭᱮᱛ ᱠᱷᱚᱱ ᱢᱮᱱᱟᱭ ᱛᱟᱵᱚᱱ ᱢᱩᱠᱷᱤᱭᱟᱹ ᱯᱚᱫᱽ ᱨᱮ ᱥᱳᱱᱟᱢᱩᱱᱤ ᱵᱟᱥᱠᱮ᱾ ᱚᱱᱟ ᱛᱟᱭᱚᱢ ᱵᱟᱨᱢᱟᱱᱤᱭᱟ ᱯᱚᱧᱪᱟᱭᱮᱛ ᱠᱷᱚᱱ ᱢᱮᱱᱟᱭ ᱛᱟᱵᱚᱱ ᱯᱩᱥᱯᱟᱞᱟᱛᱟ ᱦᱮᱢᱵᱨᱚᱢ ᱢᱩᱠᱷᱤᱭᱟᱹ ᱯᱚᱫᱽ ᱨᱮ᱾ ᱚᱱᱟ ᱛᱟᱭᱚᱢ ᱨᱟᱠᱥᱟ ᱯᱚᱧᱪᱟᱭᱮᱛ ᱠᱷᱚᱱ ᱢᱩᱠᱷᱤᱭᱟᱹ ᱯᱚᱫᱽ ᱨᱮ ᱢᱮᱱᱟᱭ ᱛᱟᱵᱚᱱ ᱥᱚᱢᱵᱷᱩ ᱢᱩᱨᱢᱩ᱾ ᱚᱱᱟ ᱛᱟᱭᱚᱢ ᱠᱤᱸᱫᱩᱣᱟᱹ ᱯᱚᱧᱪᱟᱭᱮᱛ ᱠᱷᱚᱱ ᱢᱩᱠᱷᱤᱭᱟᱹ ᱯᱚᱫᱽ ᱨᱮ ᱢᱮᱱᱟᱭ ᱛᱟᱵᱚᱱ ᱯᱷᱩᱞᱮᱥᱣᱟᱨ ᱫᱮᱣᱤ᱾ ᱚᱱᱟ ᱛᱟᱭᱚᱢ ᱠᱩᱥᱤᱭᱟᱨᱤ ᱯᱚᱧᱪᱟᱭᱮᱛ ᱠᱷᱚᱱ ᱢᱮᱱᱟᱭ ᱛᱟᱵᱚᱱ ᱢᱩᱠᱷᱤᱭᱟᱹ ᱯᱚᱫᱽ ᱨᱮ ᱨᱟᱢᱪᱚᱸᱫᱽᱨᱚ ᱦᱮᱢᱵᱨᱚᱢ᱾ ᱚᱱᱟ ᱛᱟᱭᱚᱢ ᱞᱟᱠᱟᱲᱵᱟᱜᱽ ᱯᱚᱧᱪᱟᱭᱮᱛ ᱠᱷᱚᱱ ᱢᱮᱱᱟᱭ ᱛᱟᱵᱚᱱ ᱟᱵᱚᱨᱮᱱ ᱢᱩᱠᱷᱤᱭᱟᱹ ᱯᱚᱫᱽ ᱨᱮ ᱢᱚᱨᱤ ᱱᱤᱞᱟ ᱵᱟᱥᱠᱮ ᱢᱩᱠᱷᱤᱭᱟᱹ ᱯᱚᱫᱽ ᱨᱮ᱾ ᱚᱱᱟ ᱛᱟᱭᱚᱢ ᱵᱚᱱ ᱧᱮᱞᱟ ᱪᱟᱨᱠᱟ ᱯᱟᱛᱷᱚᱨ, ᱪᱟᱨᱠᱟ ᱯᱟᱛᱷᱚᱨ ᱯᱚᱧᱪᱟᱭᱮᱛ ᱠᱷᱚᱱ ᱢᱮᱱᱟᱭ ᱛᱟᱵᱚᱱ ᱟᱵᱚᱨᱮᱱ ᱢᱩᱠᱷᱤᱭᱟᱹ ᱥᱟᱦᱮᱵᱽ ᱯᱨᱤᱛᱤ ᱦᱟᱸᱥᱫᱟ᱾ ᱚᱱᱟ ᱛᱟᱭᱚᱢ ᱥᱟᱹᱨᱟᱹᱭᱟ ᱯᱚᱧᱪᱟᱭᱮᱛ ᱠᱷᱚᱱ ᱢᱮᱱᱟᱭ ᱛᱟᱵᱚᱱ ᱱᱤᱨᱢᱚᱞ ᱥᱚᱨᱮᱱ ᱢᱩᱠᱷᱤᱭᱟᱹ ᱯᱚᱫᱽ ᱨᱮ᱾ ᱚᱱᱟ ᱛᱟᱭᱚᱢ ᱫᱤᱜᱷᱤ ᱯᱚᱧᱪᱟᱭᱮᱛ ᱠᱷᱚᱱ ᱢᱮᱱᱟᱭ ᱛᱟᱵᱚᱱ ᱟᱵᱚᱨᱮᱱ ᱢᱩᱠᱷᱤᱭᱟᱹ ᱥᱟᱦᱮᱵᱽ ᱥᱩᱱᱤᱛᱟ ᱦᱮᱢᱵᱨᱚᱢ᱾ ᱚᱱᱟ ᱛᱟᱭᱚᱢ ᱠᱚᱨᱫᱷᱟ ᱯᱚᱧᱪᱟᱭᱮᱛ ᱠᱷᱚᱱ ᱯᱟᱞᱴᱟᱱ ᱯᱩᱡᱷᱟᱨ ᱢᱩᱠᱷᱤᱭᱟᱹ ᱯᱚᱫᱽ ᱨᱮ᱾ ᱟᱨ ᱱᱚᱝᱠᱟ ᱠᱟᱛᱮ ᱟᱨᱦᱚᱸ ᱵᱚᱱ ᱧᱮᱞ ᱧᱟᱢ ᱮᱫᱟ ᱱᱚᱰᱮ ᱜᱟᱹᱱᱤᱭᱟᱨᱟ ᱯᱚᱧᱪᱟᱭᱮᱛ ᱠᱷᱚᱱ ᱟᱵᱚᱨᱮᱱ ᱢᱩᱠᱷᱤᱭᱟᱹ ᱠᱩᱱᱫᱚᱱ ᱴᱩᱰᱩ ᱢᱩᱠᱷᱤᱭᱟᱹ ᱯᱚᱫᱽ ᱨᱮ᱾ ᱚᱱᱟ ᱛᱟᱭᱚᱢ ᱱᱚᱰᱮ ᱵᱚᱱ ᱧᱮᱞ ᱮᱫᱟ ᱱᱟᱣᱟᱰᱤ ᱯᱚᱧᱪᱟᱭᱮᱛ ᱠᱷᱚᱱ ᱥᱳᱱᱟᱢᱩᱱᱤ ᱢᱩᱨᱢᱩ ᱢᱩᱠᱷᱤᱭᱟᱹ ᱯᱚᱫᱽ ᱨᱮ᱾ ᱚᱱᱟ ᱛᱟᱭᱚᱢ ᱵᱚᱱ ᱧᱮᱞᱮᱫ ᱠᱟᱱᱟ ᱜᱟᱫᱤ ᱡᱷᱩᱯᱟ ᱯᱚᱧᱪᱟᱭᱮᱛ, ᱜᱟᱫᱤ ᱡᱷᱩᱯᱟ ᱯᱚᱧᱪᱟᱭᱮᱛ ᱠᱷᱚᱱ ᱫᱷᱟᱱᱤᱨᱟᱢ ᱥᱚᱨᱮᱱ ᱢᱩᱠᱷᱤᱭᱟᱹ ᱯᱚᱫᱽ ᱨᱮ᱾ ᱚᱱᱟ ᱛᱟᱭᱚᱢ ᱵᱚᱱ ᱧᱮᱞ ᱮᱫᱟ ᱠᱟᱨᱟᱱᱯᱩᱨᱟ ᱯᱚᱧᱪᱟᱭᱮᱛ ᱠᱷᱚᱱ ᱪᱷᱤᱛᱟ ᱥᱚᱨᱮᱱ ᱢᱩᱠᱷᱤᱭᱟᱹ ᱯᱚᱫᱽ ᱨᱮ᱾ ᱚᱱᱟ ᱛᱟᱭᱱᱚᱢ ᱵᱚᱱ ᱧᱮᱞᱮᱫ ᱠᱟᱱᱟ ᱫᱷᱚᱱᱤ ᱯᱚᱧᱪᱟᱭᱮᱛ ᱵᱷᱩᱴᱠᱩ ᱯᱩᱡᱷᱟᱨ ᱢᱩᱠᱷᱤᱭᱟᱹ ᱯᱚᱫᱽ ᱨᱮ᱾ ᱟᱨ ᱚᱱᱟ ᱛᱟᱭᱚᱢ ᱵᱚᱱ ᱧᱮᱞ ᱮᱫᱟ ᱦᱟᱸᱥᱰᱤᱦᱟ ᱯᱚᱧᱪᱟᱭᱮᱛ ᱠᱷᱚᱱ ᱟᱵᱚᱨᱮᱱ ᱢᱩᱠᱷᱤᱭᱟᱹ ᱟᱥᱟ ᱦᱮᱢᱵᱨᱚᱢ ᱢᱩᱠᱷᱤᱭᱟᱹ ᱯᱚᱫᱽ ᱨᱮ᱾ ᱚᱱᱟ ᱛᱟᱭᱚᱢ ᱵᱚᱱ ᱧᱮᱞᱮᱫ ᱠᱟᱱᱟ ᱵᱟᱵᱚᱱ ᱠᱷᱮᱯᱟ ᱯᱚᱧᱪᱟᱭᱮᱛ ᱠᱷᱚᱱ ᱵᱤᱱᱳᱫ ᱢᱩᱨᱢᱩ᱾ ᱚᱱᱟ ᱛᱟᱭᱚᱢ ᱵᱚᱱ ᱧᱮᱞᱮᱫ ᱠᱟᱱᱟ ᱥᱟᱞᱡᱳᱲᱟ ᱯᱚᱧᱪᱟᱭᱮᱛ ᱠᱷᱚᱱ ᱥᱩᱱᱤᱛᱟ ᱢᱟᱨᱟᱱᱰᱤ, ᱚᱠᱟ ᱫᱚ ᱥᱟᱞᱡᱳᱲᱟ ᱵᱟᱸᱫᱽᱨᱤ ᱯᱚᱧᱪᱟᱭᱮᱛ, ᱚᱸᱰᱮ ᱠᱷᱚᱱ ᱢᱩᱠᱷᱤᱭᱟᱹ ᱯᱚᱫᱽ ᱨᱮ ᱢᱮᱱᱟᱭ ᱛᱟᱵᱚᱱᱟ ᱱᱤᱛ ᱥᱩᱱᱤᱛᱟ ᱢᱟᱨᱟᱱᱰᱤ᱾ ᱚᱱᱟ ᱛᱟᱭᱚᱢ ᱧᱮᱞ ᱫᱟᱵᱚᱱ ᱫᱷᱟᱱᱭᱚ ᱯᱚᱧᱪᱟᱭᱮᱛ ᱠᱷᱚᱱ ᱟᱵᱚᱨᱮᱱ ᱢᱩᱠᱷᱤᱭᱟᱹ ᱥᱟᱦᱮᱵᱽ ᱨᱚᱥᱤᱠ ᱞᱟᱞ ᱦᱮᱢᱵᱨᱚᱢ ᱢᱩᱠᱷᱤᱭᱟᱹ ᱯᱚᱫᱽ ᱨᱮ ᱢᱮᱱᱟᱭ ᱛᱟᱵᱚᱱᱟ᱾ ᱚᱱᱟ ᱛᱟᱭᱚᱢ ᱢᱟᱱᱫᱟᱨᱰᱤ ᱯᱚᱧᱪᱟᱭᱮᱛ ᱠᱷᱚᱱ ᱨᱤᱱᱟ ᱴᱩᱰᱩ ᱢᱩᱠᱷᱤᱭᱟᱹ ᱯᱚᱫᱽ ᱨᱮ᱾ ᱚᱱᱟ ᱛᱟᱭᱚᱢ ᱢᱟᱴᱤᱭᱟᱱᱤ ᱯᱚᱧᱪᱟᱭᱮᱛ ᱠᱷᱚᱱ ᱢᱮᱱᱟᱭ ᱛᱟᱵᱚᱱᱟ ᱨᱚᱧᱡᱩ ᱫᱮᱵᱤ ᱢᱩᱠᱷᱤᱭᱟᱹ ᱯᱚᱫᱽ ᱨᱮ᱾ ᱚᱱᱟ ᱛᱟᱭᱚᱢ ᱢᱩᱪᱟᱹᱫ ᱨᱮ ᱢᱮᱱᱟᱭ ᱛᱟᱵᱚᱱ ᱩᱱᱤ ᱫᱚ ᱠᱟᱠᱟᱱᱤᱭᱟ ᱯᱚᱧᱪᱟᱭᱮᱛ ᱠᱷᱚᱱ ᱠᱟᱨᱩ ᱯᱩᱡᱷᱟᱨ᱾ ᱟᱯᱮ ᱥᱟᱱᱟᱢ ᱠᱚᱯᱮ ᱧᱮᱞ ᱠᱮᱫ ᱛᱟᱵᱚᱱᱟ ST ᱡᱩᱢᱤᱫ ᱯᱟᱦᱴᱟ ᱥᱮᱱ ᱠᱷᱚᱱ ᱢᱩᱠᱷᱤᱭᱟᱹᱣᱟᱜ ᱧᱩᱛᱩᱢ ᱟᱨ ᱯᱚᱧᱪᱟᱭᱮᱛ ᱧᱩᱛᱩᱢ ᱥᱮᱨᱮᱧ᱾